ᱮᱱ ᱨᱮᱦᱚᱸ ᱠᱚ ᱠᱚᱢ ᱜᱮᱭᱟ, ᱟᱨ ᱠᱚ ᱦᱤᱡᱩᱜ ᱦᱚᱲ ᱪᱮᱫ ᱛᱟᱦᱮᱸ ᱠᱟᱱᱟ? ᱦᱮᱸ? ᱠᱟᱹᱢᱤ ᱠᱟᱱᱟ ᱥᱮ ᱠᱚ, ᱵᱟᱠᱷᱟᱱ ᱫᱚ ᱚᱱᱟ ᱪᱮᱭᱟᱨ ᱠᱚᱨᱮ ᱜᱮ ᱵᱟᱠᱚ ᱫᱩᱲᱩᱵ ᱠᱟᱱᱟ᱾ ᱟᱨ ᱦᱩᱭᱩᱜᱼᱟ, ᱦᱩᱭᱩᱜᱼᱟ ᱟᱨ ᱵᱟᱝ ᱦᱩᱭᱩᱜᱼᱟ᱾ ᱱᱤᱛ ᱦᱟᱹᱵᱤᱡ ᱫᱚ ᱩᱱᱠᱤᱱᱟᱜ ᱜᱮ ᱤᱭᱟᱹᱜᱼᱟ᱾ ᱩᱱᱠᱤᱱᱟᱜ ᱜᱮ ᱛᱚᱵᱮ ᱵᱤᱨ ᱵᱟᱦᱟᱨᱤᱭᱟᱹ ᱢᱟᱫᱷᱚᱵᱤ 50%᱾ ᱟᱨ ᱩᱱᱠᱩ ᱠᱚᱫᱚ ᱩᱱᱠᱩ ᱱᱚᱣᱟ ᱠᱚᱨᱮᱱ ᱠᱚ ᱯᱚᱧᱪᱟᱭᱮᱛ ᱠᱚ, ᱩᱱᱤ ᱦᱟᱱᱟ ᱨᱮᱱ ᱪᱟᱯᱟᱭ, ᱱᱚᱣᱟ ᱫᱚ ᱢᱟᱫᱷᱚᱵᱤ᱾ ᱴᱷᱤᱠ ᱜᱮᱭᱟ, ᱵᱷᱳᱴ ᱥᱚᱢᱚᱭ ᱦᱤᱡᱩᱜᱼᱟ᱾ ᱵᱷᱳᱴ ᱥᱚᱢᱚᱭ ᱦᱤᱡᱩᱜᱼᱟ ᱦᱟᱸᱜ, ᱵᱟᱭ ᱦᱤᱡᱩᱜᱼᱟ᱾ ᱦᱚᱦᱚ ᱵᱟᱝ ᱦᱩᱭᱩᱜᱼᱟ᱾ ᱦᱚᱦᱚ ᱵᱟᱝ ᱦᱩᱭᱩᱜᱼᱟ, ᱵᱷᱳᱴ ᱥᱚᱢᱚᱭ ᱦᱤᱡᱩᱜᱼᱟ᱾ ᱦᱮᱸ? ᱚ, ᱵᱟᱝ, ᱤᱭᱟᱹ, ᱱᱚᱰᱮ ᱤᱭᱟᱹ ᱠᱮᱫᱮᱭᱟ, ᱵᱟᱭᱨᱮ ᱠᱮᱫᱮᱭᱟ᱾ ᱪᱮᱫᱠᱟ ᱦᱚᱲ ᱠᱚ ᱯᱟᱨᱚᱢᱚᱜ ᱠᱟᱱᱟ, ᱱᱚᱣᱟ ᱜᱟᱰᱟ ᱜᱷᱟᱴ ᱨᱮ ᱪᱮᱫ ᱦᱩᱭᱩᱜ ᱠᱟᱱᱟ ᱵᱟᱝ? ᱵᱟᱭ ᱛᱟᱦᱮᱱ ᱠᱟᱱᱟ ᱚᱱᱟ ᱨᱮᱜᱮ᱾ ᱴᱷᱤᱠ ᱴᱟᱭᱤᱢ ᱨᱮ᱾ ᱚᱱᱟ ᱨᱮᱜᱮ ᱛᱟᱦᱮᱸ ᱠᱟᱱᱟ᱾ ᱜᱟᱰᱟ ᱜᱷᱟᱴ ᱨᱮ ᱪᱮᱫ ᱞᱮᱠᱟ ᱦᱚᱲ ᱯᱮ ᱡᱟᱣᱨᱟ ᱟᱠᱟᱱᱟ? ᱚᱱᱟ ᱠᱚᱫᱚ ᱟᱞᱚᱢ ᱤᱭᱟᱹᱭᱟ, ᱵᱟᱠᱷᱟᱱ ᱞᱟᱹᱭᱟ ᱠᱚ ᱠᱷᱩᱵ ᱠᱷᱩᱥ ᱠᱷᱩᱥ ᱫᱷᱟᱨᱟ ᱢᱮᱱᱟᱜ ᱠᱚ ᱫᱚ ᱵᱮᱯᱟᱨ ᱪᱮᱫ? ᱤᱧ ᱫᱚ ᱠᱩᱥᱤ ᱫᱚ ᱱᱚᱣᱟ ᱜᱮ ᱦᱩᱭᱩᱜ ᱟᱨ ᱵᱟᱝ ᱦᱩᱭᱩᱜ, ᱤᱧ ᱫᱚ ᱠᱩᱥᱤ᱾ ᱟᱫᱚ ᱩᱱᱫᱤᱱ ᱵᱟᱝ ᱦᱩᱭ ᱠᱟᱱᱟ, ᱱᱤᱛᱚᱜ ᱵᱟᱝ ᱱᱤᱛ ᱟᱨ ᱵᱟᱝ ᱠᱩᱥᱤ ᱠᱟᱛᱮ ᱪᱮᱫ ᱢᱮᱱᱟᱜᱼᱟ, ᱵᱟᱝ? ᱟᱫᱚ ᱜᱩᱡᱩᱜ ᱰᱟᱦᱟᱨ ᱫᱚ ᱪᱮᱫ? ᱤᱧ ᱫᱚ ᱱᱤᱭᱟᱹ ᱜᱮᱛᱤᱧ ᱠᱩᱥᱤ᱾ ᱦᱮᱸ?